ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱤᱢᱯᱚᱨᱴᱟᱱᱴ, ᱤᱢᱯᱚᱨᱴᱟᱱᱴ, ᱟᱹᱰᱤ ᱤᱢᱯᱚᱨᱴᱟᱱᱴ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱵᱷᱤᱰᱤᱭᱳ ᱧᱮᱞ ᱠᱟᱛᱮ ᱦᱚᱸ ᱡᱩᱫᱤ ᱩᱱᱠᱩ ᱦᱚᱲ ᱴᱷᱤᱠ ᱰᱟᱦᱟᱨ ᱛᱮ ᱵᱟᱝ ᱠᱚ ᱛᱟᱲᱟᱢ ᱞᱮᱜᱼᱟ, ᱛᱚᱵᱮ ᱫᱚᱧ ᱡᱚᱦᱟᱨ ᱟᱯᱮ ᱠᱟᱱᱟ᱾ ᱡᱟᱦᱟᱱᱟᱜ ᱜᱮ ᱪᱤᱠᱟᱹᱭ ᱛᱟᱵᱚᱱ ᱯᱮ, ᱤᱧ ᱞᱟᱹᱭ ᱠᱟᱛᱮᱧ ᱞᱟᱹᱭᱟ, ᱪᱮᱫᱟᱜ ᱥᱮ ᱤᱧ ᱥᱟᱞᱟᱜ ᱚᱱᱠᱟ ᱜᱷᱚᱴᱚᱱᱟ ᱜᱷᱚᱴᱟᱣ ᱟᱠᱟᱱᱟ᱾ ᱤᱧ ᱞᱩᱛᱩᱨ ᱛᱤᱧ ᱟᱸᱡᱚᱢ ᱠᱟᱜ ᱠᱚᱣᱟ, ᱢᱮᱫ ᱛᱤᱧ ᱧᱮᱞ ᱠᱟᱜ ᱠᱚᱣᱟ᱾ ᱟᱹᱰᱤ ᱰᱮᱧᱡᱟᱨᱟᱥ ᱥᱤᱪᱩᱭᱮᱥᱚᱱ ᱦᱩᱭ ᱟᱠᱟᱱᱟ᱾ ᱛᱚ ᱚᱱᱟ ᱮᱠᱥᱯᱤᱨᱤᱭᱮᱱᱥ ᱜᱮ ᱠᱟᱹᱴᱤᱡ ᱤᱧ ᱥᱮᱭᱟᱨ ᱞᱟᱹᱜᱤᱫᱼᱟ᱾ ᱚᱠᱚᱭ ᱦᱟᱸᱜ ᱵᱚᱱ, ᱡᱩᱫᱤ ᱦᱟᱸᱜ ᱥᱤᱫᱷᱟᱹᱭ ᱱᱟᱵᱚᱱ ᱛᱚᱵᱮ ᱢᱟ ᱵᱮᱥ ᱠᱟᱛᱷᱟ, ᱚᱠᱚᱭ ᱡᱩᱫᱤ ᱤᱱᱠᱟᱹ ᱨᱮᱜᱮ ᱵᱚᱱ ᱛᱟᱦᱮᱱᱟ ᱵᱮᱱᱰ ᱨᱮᱜᱮ, ᱛᱚᱵᱮ ᱤᱱᱠᱟᱹ ᱨᱮᱜᱮ ᱵᱚᱱ ᱛᱟᱦᱮᱱᱟ, ᱵᱟᱵᱚᱱ ᱥᱤᱫᱷᱟᱹᱜᱼᱟ᱾ ᱟᱫᱚ ᱛᱟᱭᱚᱢ ᱵᱤᱫᱟᱹᱞ ᱵᱚᱱ ᱜᱩᱡᱩᱜ ᱠᱷᱟᱱ ᱟᱫᱚ ᱟᱞᱚᱵᱚᱱ ᱫᱚᱥᱚᱜ ᱢᱟ ᱦᱟᱹᱱᱤ ᱱᱟᱹᱭ ᱫᱚ᱾ ᱟᱯᱱᱟᱨᱟᱜ ᱠᱟᱹᱢᱤ ᱠᱷᱟᱹᱛᱤᱨ ᱜᱮ ᱟᱯᱱᱟᱨ ᱫᱚᱢ ᱜᱩᱡᱩᱜᱼᱟ, ᱮᱴᱟᱜ ᱦᱚᱲ ᱫᱚ ᱵᱟᱭ ᱜᱚᱡ ᱢᱮᱭᱟ᱾ ᱱᱤᱡᱮ ᱡᱩᱫᱤ ᱚᱱᱠᱟ ᱜᱮᱢ ᱵᱷᱩᱞ ᱠᱟᱜᱼᱟ, ᱛᱚᱵᱮ ᱫᱚ ᱚᱱᱟ ᱵᱷᱩᱞ ᱨᱮᱱᱟᱜ ᱥᱟᱹᱥᱛᱤ ᱫᱚᱢ ᱧᱟᱢ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱤᱞᱤᱜᱟᱞ ᱵᱤᱡᱽᱱᱮᱥ ᱡᱟᱦᱟᱸ ᱠᱚ ᱦᱩᱭᱩᱜ ᱠᱟᱱᱟ, ᱛᱚ ᱚᱱᱠᱟᱜᱮ ᱤᱞᱤᱜᱟᱞ ᱵᱤᱡᱽᱱᱮᱥ ᱤᱧ ᱛᱮᱦᱮᱧ ᱢᱮᱫ ᱛᱤᱧ ᱧᱮᱞ ᱟᱱᱟ ᱢᱤᱫᱴᱟᱝ, ᱢᱟᱱᱮ ᱤᱧᱟᱹᱜ ᱜᱟᱹᱰᱤ ᱛᱮ ᱢᱤᱫᱴᱟᱝ ᱪᱤᱱᱦᱟᱹᱯ ᱦᱚᱲ, ᱢᱟᱱᱮ ᱤᱧᱟᱹᱜ ᱜᱟᱹᱰᱤ ᱛᱮᱭ ᱪᱟᱞᱟᱣ ᱞᱮᱱᱟ, ᱤᱧ ᱫᱚ ᱵᱟᱹᱧ ᱵᱟᱲᱟᱭᱟ ᱱᱩᱭ ᱫᱚ ᱢᱤᱫᱴᱟᱝ ᱤᱞᱤᱜᱟᱞ ᱵᱤᱡᱽᱱᱮᱥ ᱦᱚᱲ ᱠᱟᱱᱟᱭ᱾ ᱟᱫᱚ ᱡᱚᱠᱷᱚᱱ ᱤᱧᱟᱹᱜ ᱜᱟᱹᱰᱤ ᱛᱮ ᱪᱟᱞᱟᱣ ᱮᱱᱟᱭ, ᱩᱱᱤ ᱦᱚᱲᱮ ᱦᱚᱦᱚᱣᱟᱫᱤᱧ ᱛᱟᱦᱮᱸᱜ ᱟᱭ ᱪᱤᱱᱦᱟᱹᱯ ᱦᱚᱲ, ᱟᱛᱨᱟ ᱦᱚᱨ ᱨᱮ ᱟᱨ ᱢᱤᱫᱴᱟᱝ ᱦᱚᱲᱮ ᱫᱩᱲᱩᱵ ᱮᱱᱟᱭ᱾ ᱤᱧᱤᱧ ᱪᱤᱱᱛᱟᱹᱭᱮᱱᱟ, ᱟᱨᱮ ᱟᱨ ᱢᱤᱫ ᱦᱚᱲᱮ ᱫᱩᱲᱩᱵ ᱮᱱᱟᱭ, ᱢᱤᱫᱴᱟᱝ ᱜᱟᱛᱮ ᱦᱚᱦᱚ ᱠᱟᱣᱫᱤᱧᱟᱭ, ᱟᱨ ᱢᱤᱫ ᱦᱚᱲ ᱛᱟᱞᱟᱨᱮ ᱫᱩᱲᱩᱵ ᱮᱱᱟᱭ, ᱩᱱᱤᱭᱟᱜ ᱠᱟᱛᱷᱟ ᱫᱚ ᱵᱟᱭ ᱞᱟᱹᱭ ᱟᱹᱫᱤᱧ ᱛᱟᱦᱮᱸᱫ᱾ ᱤᱧ ᱞᱟᱹᱭ, ᱜᱟᱛᱮ ᱦᱩᱭ ᱠᱟᱛᱮ ᱮᱲᱮ ᱠᱤᱫᱤᱧᱟᱭ, ᱟᱨ ᱢᱤᱫ ᱦᱚᱲ ᱛᱟᱞᱟᱨᱮ ᱫᱩᱲᱩᱵ ᱟᱭ᱾ ᱟᱪᱪᱷᱟ, ᱠᱤᱪᱷᱤ ᱥᱟᱺᱜᱤᱧ ᱪᱟᱞᱟᱣ ᱯᱚᱨᱮ ᱟᱨ ᱢᱤᱫ ᱦᱚᱲ ᱛᱟᱞᱟᱨᱮ ᱫᱩᱲᱩᱵ ᱮᱱᱟᱭ᱾ ᱟᱨᱦᱚᱸᱧ ᱵᱚᱛᱚᱨ ᱤᱫᱤᱭᱮᱱᱟ, ᱤᱭᱟ, ᱪᱮᱫ ᱠᱚ ᱪᱤᱠᱟᱹᱭ ᱞᱟᱹᱜᱤᱫᱼᱟ ᱱᱩᱠᱩ ᱫᱚ? ᱵᱚᱛᱚᱨ ᱢᱟᱱᱮ ᱤᱧ ᱪᱮᱛᱟᱱ ᱨᱮ ᱵᱚᱛᱚᱨ ᱫᱚ ᱵᱟᱝᱟ, ᱢᱟᱱᱮ ᱟᱠᱚ ᱪᱮᱫ ᱠᱚ ᱠᱟᱹᱢᱤ ᱞᱟᱹᱜᱤᱫ ᱚᱱᱟᱧ ᱵᱚᱛᱚᱨ ᱮᱱᱟ᱾ ᱟᱨᱮ, ᱪᱮᱫ ᱠᱚᱠᱚ ᱪᱤᱠᱟᱹᱭ ᱞᱟᱹᱜᱤᱫᱼᱟ, ᱚᱠᱟ ᱥᱮᱫ ᱠᱚ ᱪᱟᱞᱟᱜ ᱠᱟᱱᱟ? ᱟᱫᱚ ᱡᱟᱭᱦᱳᱠ, ᱟᱠᱚᱣᱟᱜ ᱠᱟᱛᱷᱟ ᱞᱮᱠᱟ ᱛᱮᱜᱤᱧ ᱪᱟᱞᱟᱣᱮᱱᱟᱹᱧ, ᱤᱫᱤ ᱠᱮᱫ ᱠᱚᱣᱟ᱾ ᱚᱱᱮ ᱡᱮ ᱠᱷᱟᱯᱟᱭ ᱠᱷᱚᱯᱚᱭ ᱠᱟᱱᱟ ᱠᱚ, ᱵᱟᱯᱯᱟ, ᱵᱚᱦᱚᱜ ᱟᱹᱪᱩᱨᱮᱱ ᱛᱤᱧᱟ᱾ ᱚᱱᱮ ᱡᱮ ᱠᱚ ᱨᱚᱯᱚᱲᱮᱱ ᱫᱚ, ᱚᱱᱮ ᱡᱮᱧ ᱟᱸᱡᱚᱢ ᱠᱮᱫ ᱠᱚᱫᱚ, ᱚᱱᱮ ᱡᱮ ᱨᱚᱯᱚᱲ, ᱠᱳᱴᱤ ᱠᱳᱴᱤ ᱴᱟᱠᱟ ᱨᱮᱱᱟᱜ ᱠᱚ ᱨᱚᱯᱚᱲ ᱠᱟᱱᱟ, ᱰᱤᱥᱠᱚᱥ ᱮᱫᱼᱟ ᱠᱚ ᱠᱳᱴᱤ ᱠᱳᱴᱤ ᱴᱟᱠᱟ ᱨᱮᱱᱟᱜ᱾ ᱟᱨᱮ, ᱚᱱᱟ ᱡᱤᱱᱤᱥ ᱦᱟᱸᱰᱮ ᱡᱩᱫᱤ ᱵᱚᱱ ᱥᱮᱴᱮᱨᱟ ᱥᱮ, ᱩᱱᱤ 50 ᱠᱳᱴᱤ ᱴᱟᱠᱟᱭ ᱮᱢᱚᱜᱼᱟᱭ᱾ ᱢᱟᱱᱮ ᱢᱤᱫᱴᱟᱝ ᱯᱩᱭᱥᱟᱹ ᱤᱫᱤ ᱠᱟᱛᱮᱫ ᱠᱚ ᱨᱚᱯᱚᱲ ᱠᱟᱱᱟ, ᱢᱤᱫᱴᱟᱝ ᱢᱟᱨᱮ ᱯᱩᱭᱥᱟᱹ, ᱢᱤᱫᱴᱟᱝ 10 ᱴᱟᱠᱟ ᱱᱳᱴ, ᱪᱮᱫ ᱫᱟᱨᱮ ᱠᱚ ᱢᱮᱱᱟᱜᱼᱟ, ᱠᱷᱤᱡᱩᱨ ᱫᱟᱨᱮ ᱠᱚ, ᱦᱩᱲᱩ ᱫᱟᱨᱮ ᱠᱚ, ᱪᱮᱫ ᱠᱚ ᱛᱟᱨ, ᱚᱱᱮ ᱚᱱᱟ ᱯᱩᱭᱥᱟᱹ ᱡᱩᱫᱤ ᱚᱠᱚᱭ ᱴᱷᱮᱡ ᱛᱟᱨ ᱠᱚ ᱥᱮᱴᱮᱨ ᱠᱷᱟᱱ ᱫᱚ, ᱩᱱᱤ 50 ᱠᱳᱴᱤ ᱴᱟᱠᱟ ᱠᱚ ᱧᱟᱢᱟ᱾ ᱟᱪᱪᱷᱟ, ᱴᱷᱤᱠ ᱜᱮᱭᱟ, ᱚᱱᱟ 50 ᱠᱳᱴᱤ᱾ ᱟᱨ ᱢᱤᱫᱴᱟᱝ ᱠᱚᱭᱮᱱ ᱠᱟᱛᱷᱟ ᱠᱚ ᱨᱚᱯᱚᱲ ᱮᱱᱟ, ᱚᱱᱟ ᱠᱚᱭᱮᱱ ᱯᱟᱹᱪᱷᱞᱟᱹ ᱨᱮ ᱢᱤᱫᱴᱟᱝ ᱦᱟᱺᱰᱤ ᱵᱷᱟᱹᱴᱤ ᱢᱮᱱᱟᱜ ᱠᱟᱜᱼᱟ᱾ ᱚᱱᱟ ᱮᱠᱡᱟᱠᱴ ᱱᱚᱣᱟ ᱫᱚ ᱦᱟᱸᱜ ᱵᱟᱹᱧ ᱞᱟᱹᱭᱮᱜᱼᱟ, ᱪᱮᱫ ᱠᱚ ᱛᱟᱨ ᱠᱚ ᱞᱟᱹᱭᱮᱜᱼᱟ, ᱤᱧ ᱢᱤᱫᱴᱟᱝ ᱠᱚᱢᱮᱰᱤ ᱟᱠᱟᱨ ᱛᱤᱧ ᱞᱟᱹᱭ ᱟᱯᱮ ᱠᱟᱱ ᱛᱟᱵᱚᱱᱟ᱾ ᱢᱤᱫᱴᱟᱝ ᱱᱚᱣᱟ ᱠᱚᱭᱮᱱ ᱯᱟᱹᱪᱷᱞᱟᱹ ᱨᱮ ᱦᱟᱺᱰᱤ ᱵᱷᱟᱹᱴᱤ ᱢᱮᱱᱟᱜᱼᱟ, ᱚᱱᱟ ᱥᱩᱨ ᱨᱮ ᱦᱟᱺᱰᱤ ᱵᱷᱟᱹᱴᱤ ᱨᱮ ᱢᱤᱫᱴᱟᱝ ᱠᱩᱲᱤ ᱫᱩᱲᱩᱵ ᱠᱚᱜᱼᱟᱭ, ᱢᱤᱫᱴᱟᱝ ᱵᱚᱦᱚᱜ ᱨᱮ ᱢᱤᱫᱴᱟᱝ ᱰᱤᱯᱪᱤ ᱫᱤᱯᱤᱞ ᱠᱟᱜᱼᱟᱭ, ᱪᱟᱞᱟ ᱫᱚ ᱯᱷᱟᱸᱠᱟ ᱜᱮ ᱛᱟᱦᱮᱸ ᱠᱚᱜᱼᱟ, ᱦᱟᱺᱰᱤ ᱫᱚ ᱪᱚᱰᱚᱨ ᱪᱟᱵᱟ ᱠᱟᱜᱼᱟᱭ, ᱵᱟᱠᱷᱟᱡ ᱜᱩᱲᱫᱟᱹᱣ ᱠᱚᱜᱼᱟ, ᱦᱟᱺᱰᱤ ᱞᱤᱸᱡᱤᱜ ᱠᱟᱱᱟ, ᱚᱱᱮ ᱚᱱᱠᱟ ᱢᱤᱫᱴᱟᱝ ᱯᱤᱠᱪᱚᱨ ᱛᱟᱦᱮᱱᱟ, ᱚᱱᱟ 1 ᱠᱳᱴᱤ ᱛᱮ ᱟᱹᱠᱷᱨᱤᱧᱚᱜ ᱠᱟᱱᱟ᱾ ᱢᱟᱱᱮ ᱱᱚᱜᱼᱚᱭ ᱠᱳᱴᱤ ᱠᱳᱴᱤ ᱴᱟᱠᱟ ᱠᱚ ᱨᱚᱯᱚᱲᱮᱱᱟ᱾ ᱵᱟᱯᱟ, ᱪᱤᱱᱛᱟᱹᱧ ᱵᱩᱡᱷᱟᱹᱣ ᱠᱮᱜᱼᱟ, ᱩᱱᱟᱹᱜ ᱴᱟᱠᱟ ᱨᱮᱱᱟᱜ ᱵᱮᱯᱟᱨ, ᱛᱤᱱᱟᱹᱜ ᱠᱤᱥᱟᱹᱬ ᱦᱚᱲ ᱠᱟᱱᱟ ᱠᱚ ᱛᱚᱵᱮ᱾ ᱟᱫᱚ ᱵᱟᱹᱭ ᱵᱟᱹᱭ ᱛᱮ ᱡᱚᱠᱷᱚᱱ ᱠᱷᱚᱡᱽ ᱛᱚᱞᱟᱥᱤᱧ ᱦᱟᱛᱟᱣ ᱠᱮᱜᱼᱟ, ᱤᱱᱟᱹ ᱛᱟᱭᱚᱢᱤᱧ ᱵᱟᱰᱟᱭ ᱠᱮᱜᱼᱟ, ᱱᱚᱜᱼᱚᱭ ᱡᱮ ᱠᱳᱴᱤ ᱠᱳᱴᱤ ᱴᱟᱠᱟ ᱨᱮᱱᱟᱜ ᱡᱟᱦᱟᱸᱭ ᱠᱚᱠᱚ ᱵᱤᱡᱽᱱᱮᱥᱮᱜᱼᱟ ᱥᱮ, ᱱᱚᱜᱼᱚᱭ ᱡᱮ ᱴᱟᱠᱟ ᱯᱩᱭᱥᱟᱹ ᱤᱫᱤ ᱠᱟᱛᱮᱫ, ᱠᱚᱭᱮᱱ ᱤᱫᱤ ᱠᱟᱛᱮᱫ, ᱱᱳᱴ ᱤᱫᱤ ᱠᱟᱛᱮᱫ, ᱟᱫᱚ ᱩᱱᱤᱭᱟᱜ ᱵᱮᱠᱜᱨᱟᱣᱩᱱᱰ ᱛᱮ ᱡᱚᱠᱷᱚᱱᱤᱧ ᱵᱚᱞᱚᱭᱮᱱᱟ, ᱩᱱᱤ ᱦᱚᱲ ᱫᱚ 15 ᱵᱚᱪᱷᱚᱨ ᱜᱟᱱ ᱦᱩᱭᱱᱟ ᱚᱱᱟᱭ ᱵᱤᱡᱽᱱᱮᱥᱮᱜᱼᱟ᱾ ᱛᱟᱨ ᱢᱟᱱᱮ 15 ᱵᱚᱪᱷᱚᱨ ᱱᱚᱰᱮ ᱦᱟᱸᱜ ᱤᱧ ᱞᱟᱹᱭ ᱠᱟᱜᱼᱟ, ᱛᱚᱵᱮ ᱫᱚ ᱛᱤᱱᱟᱹᱜ ᱠᱤᱥᱟᱹᱬ ᱛᱟᱨᱮ ᱦᱩᱭ ᱠᱚᱜᱼᱟ᱾ ᱟᱫᱚ ᱨᱤᱭᱮᱞᱤᱴᱤ ᱨᱮ ᱟᱨ ᱠᱟᱹᱡ ᱤᱧ ᱵᱚᱞᱚᱭᱮᱱᱟ, ᱡᱚᱠᱷᱚᱱ ᱟᱡᱤᱡ ᱦᱚᱯᱚᱱ ᱮᱨᱟ, ᱟᱡ ᱨᱮᱱ ᱦᱚᱯᱚᱱ ᱠᱚ, ᱱᱩᱠᱩ ᱠᱚ ᱯᱩᱨᱟᱹ ᱥᱚᱨᱠᱟᱨ ᱥᱠᱩᱞ ᱨᱮ ᱯᱟᱲᱦᱟᱣ ᱦᱚᱪᱚ ᱠᱟᱜ ᱠᱚᱣᱟᱭ ᱠᱷᱩᱵ ᱨᱮᱸᱜᱮᱡ ᱱᱟᱪᱟᱨ ᱛᱮ᱾ ᱢᱟᱱᱮ ᱠᱳᱴᱤ ᱠᱳᱴᱤ ᱴᱟᱠᱟ ᱨᱤᱱᱤᱡ ᱦᱚᱲ ᱜᱤᱫᱽᱨᱟᱹᱢ ᱯᱟᱲᱦᱟᱣ ᱦᱚᱪᱚᱭᱮᱫ ᱠᱚᱣᱟ ᱥᱚᱨᱠᱟᱨᱤ ᱥᱠᱩᱞ ᱨᱮ, ᱠᱳᱴᱤ ᱠᱳᱴᱤ ᱴᱟᱠᱟ ᱨᱤᱱᱤᱡ ᱦᱚᱲ ᱚᱲᱟᱜ ᱛᱟᱢ ᱫᱚ ᱫᱷᱟᱫᱽᱨᱟ ᱫᱷᱟᱫᱽᱨᱟ ᱨᱟᱹᱯᱩᱫ ᱪᱟᱵᱟ ᱟᱠᱟᱱᱟ, ᱚᱱᱟ ᱚᱲᱟᱜ ᱨᱮ ᱛᱟᱦᱮᱱ ᱠᱟᱱᱟᱭ᱾ ᱠᱳᱴᱤ ᱠᱳᱴᱤ ᱴᱟᱠᱟ ᱨᱤᱱᱤᱡ ᱦᱚᱲ ᱡᱚᱠᱷᱚᱱᱮᱢ ᱨᱩᱣᱟᱹᱜ ᱠᱟᱱᱟ, ᱱᱚᱜᱼᱚᱭ ᱱᱟ ᱯᱨᱟᱭᱢᱟᱨᱤ ᱦᱚᱥᱯᱤᱴᱟᱞ, ᱱᱚᱜᱼᱚᱭ ᱡᱮ ᱥᱚᱨᱠᱟᱨ ᱦᱚᱥᱯᱤᱴᱟᱞᱮᱢ ᱥᱮᱱᱚᱜ ᱠᱟᱱᱟ, ᱠᱳᱴᱤ ᱠᱳᱴᱤ ᱴᱟᱠᱟ ᱨᱤᱱᱤᱡ ᱦᱚᱲ ᱢᱤᱫᱴᱟᱝ ᱫᱚᱛᱚ ᱯᱮᱱᱴ ᱮᱢ ᱦᱚᱨᱚᱜᱮᱜᱼᱟ, ᱥᱮᱠᱮᱱᱰ ᱦᱮᱱᱰ ᱫᱚᱛᱚ ᱯᱮᱱᱴ ᱮᱢ ᱦᱚᱨᱚᱜᱮᱜᱼᱟ, ᱠᱳᱴᱤ ᱠᱳᱴᱤ ᱴᱟᱠᱟ ᱨᱤᱱᱤᱡ ᱦᱚᱲ ᱵᱟᱭᱤᱠ ᱦᱚᱸ ᱵᱟᱹᱱᱩᱜ ᱛᱟᱢᱟ, ᱥᱟᱭᱠᱮᱞ ᱛᱮᱢ ᱫᱟᱬᱟ ᱵᱟᱲᱟᱭᱮᱜᱼᱟ᱾ ᱛᱚ ᱱᱚᱰᱮ ᱠᱷᱚᱡ ᱪᱮᱫ ᱯᱮ ᱥᱤᱠᱷᱱᱟᱹᱛ ᱮᱱᱟ? ᱪᱮᱫ ᱯᱮ ᱵᱩᱡᱷᱟᱹᱣᱮᱱᱟ? ᱤᱞᱤᱜᱟᱞ ᱵᱤᱡᱽᱱᱮᱥ ᱡᱟᱦᱟᱸ ᱛᱤᱱᱟᱹᱜ ᱠᱚ ᱠᱚᱨᱟᱣᱮᱜᱼᱟ, ᱱᱚᱜᱼᱚᱭ ᱡᱮ ᱠᱳᱴᱤ ᱠᱳᱴᱤ ᱞᱟᱹᱭ ᱠᱟᱛᱮᱫ, ᱦᱟᱱᱟ ᱠᱳᱴᱤ, ᱱᱟᱣᱟ ᱠᱳᱴᱤ, ᱱᱩᱱᱟᱹᱜ ᱠᱳᱴᱤ ᱧᱟᱢᱚᱜᱼᱟ, ᱫᱮ 3000 ᱴᱟᱠᱟ ᱤᱢᱟᱹᱧ ᱢᱮ, ᱤᱧ 1 ᱠᱳᱴᱤ ᱴᱟᱠᱟ ᱦᱟᱸᱜ ᱤᱧ ᱮᱢᱟᱢᱟ᱾ ᱱᱚᱜᱼᱚᱭ ᱡᱮ ᱞᱚᱵᱽ ᱠᱚ ᱫᱮᱠᱷᱟᱣ ᱟᱠᱚ ᱠᱟᱱ ᱫᱚ, ᱛᱚᱵᱮ ᱫᱚ ᱚᱱᱟ ᱠᱳᱴᱤ ᱠᱳᱴᱤ ᱴᱟᱠᱟ ᱫᱚ ᱟᱠᱚ ᱫᱚ ᱛᱤᱥ ᱦᱟᱲᱟᱢ ᱡᱚᱱᱚᱢ ᱨᱮᱠᱚ ᱡᱚᱢᱟ ᱥᱮ ᱜᱩᱡᱩᱜ ᱡᱚᱠᱷᱟᱜ ᱠᱚ ᱡᱚᱢᱟ? ᱟᱢ ᱡᱩᱫᱤ ᱩᱱᱟᱹᱜ ᱠᱳᱴᱤᱢ ᱤᱱᱠᱚᱢᱮᱜᱼᱟ, ᱛᱚᱵᱮ ᱫᱚ ᱜᱤᱫᱽᱨᱟᱹ ᱯᱤᱫᱽᱨᱟᱹ ᱪᱮᱫᱟᱜ ᱵᱷᱟᱹᱜᱤ ᱥᱠᱩᱞ ᱨᱮ ᱵᱟᱢ ᱯᱟᱲᱦᱟᱣ ᱞᱮᱫ ᱠᱚᱣᱟ? ᱟᱢ ᱪᱮᱫᱟᱜ ᱦᱚᱨᱚᱜ ᱵᱟᱸᱫᱮ ᱵᱷᱟᱹᱜᱤᱭᱟᱜ ᱵᱟᱢ ᱠᱚᱨᱟᱣ ᱞᱮᱫᱼᱟ? ᱟᱢᱤᱡ ᱜᱤᱫᱽᱨᱟᱹ, ᱜᱤᱫᱽᱨᱟᱹᱧ ᱞᱟᱹᱭᱮᱜᱼᱟ, ᱟᱢᱤᱡ ᱮᱨᱟ ᱪᱮᱫ ᱠᱷᱟᱹᱛᱤᱨ ᱱᱟᱞᱦᱟ ᱠᱟᱹᱢᱤᱭ ᱥᱮᱱᱚᱜ ᱠᱟᱱᱟᱭ, ᱵᱟᱥᱟ ᱠᱟᱹᱢᱤᱭ ᱥᱮᱱᱚᱜ ᱠᱟᱱᱟᱭ? ᱩᱱᱟᱹᱜ ᱫᱩᱠ ᱦᱟᱨᱠᱮᱛ ᱨᱮᱜᱮ, ᱵᱩᱞᱩᱝ ᱵᱟᱹᱱᱩᱜᱼᱟ ᱚᱲᱟᱜ ᱨᱮ, ᱟᱢ ᱥᱟᱭᱠᱮᱞ ᱛᱮᱢ ᱥᱮᱱᱚᱜ ᱠᱟᱱᱟ, ᱠᱳᱴᱤ ᱠᱳᱴᱤ ᱴᱟᱠᱟᱢ ᱨᱚᱯᱚᱲ ᱠᱟᱱᱟ, ᱞᱟᱡᱟᱣ ᱥᱚᱨᱚᱢ ᱛᱟᱦᱮᱸ ᱫᱚᱨᱠᱟᱨ᱾ ᱥᱟᱭᱠᱮᱞ ᱦᱚᱸ ᱵᱟᱹᱱᱩᱜ ᱛᱟᱢᱟ, ᱠᱳᱴᱤ ᱠᱳᱴᱤ ᱴᱟᱠᱟᱢ ᱨᱚᱯᱚᱲᱟ᱾ ᱛᱚ ᱱᱚᱜᱼᱚᱭ ᱱᱚᱝᱠᱟ ᱠᱟᱛᱷᱟ, ᱱᱚᱜᱼᱚᱭ ᱡᱮ ᱤᱞᱤᱜᱟᱞ ᱵᱤᱡᱽᱱᱮᱥ ᱵᱟᱠᱷᱨᱟ ᱜᱚᱴᱟ ᱠᱚ ᱥᱮᱱᱚᱜ ᱠᱟᱱᱟ, ᱱᱚᱜᱼᱚᱭ ᱱᱚᱝᱠᱟ ᱡᱮ ᱨᱚᱯᱚᱲᱤᱧ ᱟᱸᱡᱚᱢ ᱠᱮᱫ ᱠᱚᱣᱟ ᱜᱟᱹᱰᱤ ᱵᱷᱤᱛᱤᱨ ᱨᱮ᱾ ᱟᱨᱦᱚᱸ ᱢᱤᱫᱴᱟᱝ ᱢᱚᱡᱟ ᱠᱟᱛᱷᱟ ᱦᱩᱭᱩᱜ ᱠᱟᱱᱟ, ᱡᱚᱠᱷᱚᱱ ᱯᱮᱴᱨᱳᱞ ᱯᱟᱢᱯ ᱤᱧ ᱥᱮᱴᱮᱨ ᱮᱱᱟ, ᱥᱩᱱᱩᱢᱤᱧ ᱫᱩᱞ ᱠᱮᱜᱼᱟ, ᱟᱫᱚ ᱩᱱᱤ ᱜᱟᱛᱮ ᱠᱚᱲᱟᱭ ᱞᱟᱹᱭ ᱞᱮᱜᱼᱟ, "ᱥᱩᱱᱩᱢ ᱦᱟᱸᱜ ᱤᱧ ᱫᱩᱞᱟᱜ ᱛᱟᱢᱟ᱾" ᱴᱷᱤᱠ ᱜᱮᱭᱟ, ᱛᱚᱵᱮ ᱫᱩᱞᱟᱜ ᱢᱮ᱾ ᱟᱫᱚ ᱥᱩᱱᱩᱢᱤᱧ ᱫᱩᱞ ᱠᱮᱜᱼᱟ, 2000 ᱴᱟᱠᱟ ᱨᱮᱱᱟᱜ ᱤᱧ ᱫᱩᱞ ᱠᱮᱜᱼᱟ᱾ ᱡᱚᱠᱷᱚᱱ ᱤᱱᱟᱹ ᱯᱚᱨᱮ ᱜᱟᱛᱮ ᱠᱩᱲᱤᱧ ᱢᱮᱛᱟᱭ ᱠᱟᱱᱟ, "ᱢᱟᱭᱟ, ᱯᱩᱭᱥᱟᱹ ᱮᱢ ᱛᱟᱞᱟᱝ ᱢᱮ᱾" ᱩᱱᱤ ᱞᱟᱹᱭᱮᱜᱼᱟᱭ, "ᱟᱢ ᱮᱢ ᱦᱟᱛᱟᱲᱚᱜ ᱢᱮ, ᱤᱧ ᱦᱟᱸᱜ ᱚᱸᱰᱮ ᱠᱷᱚᱡ ᱨᱩᱣᱟᱹᱲ ᱡᱚᱠᱷᱟᱡ ᱤᱧ ᱮᱢᱚᱜᱼᱟ᱾" ᱟᱹᱰᱤ ᱢᱩᱥᱠᱤᱞ ᱠᱟᱛᱷᱟ ᱭᱟ, ᱜᱟᱹᱰᱤ ᱤᱧᱤᱧ ᱮᱢ ᱮᱱᱟ, ᱴᱷᱤᱠ ᱜᱮᱭᱟ, ᱟᱢ ᱜᱟᱛᱮ ᱠᱚᱲᱟ ᱦᱤᱥᱟᱹᱵ ᱛᱮᱢ ᱦᱚᱦᱚᱣᱟᱫᱤᱧᱟ, ᱪᱟᱞᱟᱣᱮᱱᱟᱹᱧ᱾ ᱭᱟ, ᱢᱩᱪᱟᱹᱫ ᱨᱮ ᱥᱩᱱᱩᱢ ᱦᱚᱸ ᱤᱧ ᱜᱤᱧ ᱫᱩᱞᱟ᱾ ᱛᱟᱯᱚᱨᱮ ᱯᱷᱟᱭᱱᱟᱞᱤ ᱯᱮ ᱯᱟᱹᱛᱭᱟᱹᱣᱮᱱ ᱵᱟᱯᱮ ᱯᱟᱹᱛᱭᱟᱹᱣᱮᱱ, ᱢᱩᱪᱟᱹᱫ ᱨᱮ ᱤᱧ ᱜᱮ ᱯᱩᱭᱥᱟᱹ ᱮᱢ ᱦᱩᱭᱟᱫᱤᱧᱟ᱾ ᱥᱩᱱᱩᱢᱤᱧ ᱫᱩᱞ ᱠᱮᱜᱼᱟ, ᱜᱟᱹᱰᱤ ᱟᱯᱱᱟᱨᱟᱜ ᱠᱟᱱᱟ, ᱛᱟᱯᱚᱨᱮ ᱤᱫᱤ ᱠᱟᱛᱮᱧ ᱨᱩᱣᱟᱹᱲ ᱮᱱᱟ, ᱟᱬᱜᱚᱭᱮᱱᱟ ᱠᱚ, ᱟᱬᱜᱚ ᱯᱚᱨᱮ ᱡᱚᱠᱷᱚᱱ ᱯᱩᱭᱥᱟᱹᱧ ᱠᱚᱭᱮ ᱠᱟᱱᱟ, ᱭᱟ ᱥᱩᱱᱩᱢ ᱫᱩᱞ ᱯᱩᱭᱥᱟᱹ ᱫᱮ, ᱩᱱᱤ ᱞᱟᱹᱭᱮᱜᱼᱟᱭ, ᱮᱢᱟᱢᱟᱹᱧ ᱦᱟᱸᱜ ᱯᱚᱨᱮᱛᱮ᱾ ᱚᱸᱰᱮ ᱠᱷᱚᱱᱤᱧ ᱴᱷᱤᱠᱟᱹ ᱠᱮᱜᱼᱟ ᱱᱩᱭᱟᱜ ᱚᱠᱟᱛ ᱪᱮᱫ᱾ ᱢᱟᱱᱮ ᱱᱩᱱ ᱢᱟᱨᱟᱝ ᱯᱷᱨᱚᱰ, ᱱᱩᱠᱩ ᱠᱳᱴᱤ ᱠᱳᱴᱤ ᱴᱟᱠᱟ ᱠᱚ ᱨᱚᱯᱚᱲᱟ, ᱢᱮᱱᱠᱷᱟᱱ 1 ᱴᱟᱠᱟ ᱦᱚᱸ ᱵᱟᱹᱱᱩᱜ ᱛᱟᱠᱚᱣᱟ ᱨᱤᱭᱮᱞ ᱨᱮᱫᱚ᱾ ᱭᱟ ᱱᱟᱞᱦᱟ ᱠᱟᱛᱮᱱ ᱵᱟᱹᱫᱽ ᱨᱮ ᱪᱟᱞᱟᱣ ᱠᱟᱛᱮᱱ ᱚᱠᱟᱢ ᱠᱟᱹᱢᱤᱭᱟ, ᱚᱱᱟ ᱯᱩᱭᱥᱟᱹ ᱫᱚ 200 ᱴᱟᱠᱟ ᱨᱮᱦᱚᱸ ᱚᱱᱟ ᱨᱮᱱᱟᱜ ᱫᱚ ᱵᱷᱮᱞᱩ ᱢᱮᱱᱟᱜᱼᱟ᱾ ᱪᱟᱞᱟᱜ ᱟᱢ ᱯᱟᱠᱟ ᱠᱟᱹᱢᱤ, ᱚᱸᱰᱮ ᱤᱴᱟᱹᱢ ᱫᱤᱯᱤᱞᱟ ᱥᱤᱛᱩᱝ ᱨᱮ, ᱚᱱᱟ ᱨᱮᱱᱟᱜ ᱫᱚ ᱵᱷᱮᱞᱩ ᱢᱮᱱᱟᱜᱼᱟ᱾ ᱵᱟᱹᱫᱽ ᱵᱟᱹᱭᱦᱟᱹᱲ ᱡᱟᱦᱟᱱᱟᱜ ᱜᱮᱢ ᱠᱟᱹᱢᱤᱭᱟ, ᱵᱷᱮᱞᱩ ᱢᱮᱱᱟᱜᱼᱟ᱾ ᱢᱮᱱᱠᱷᱟᱱ ᱱᱚᱜᱼᱚᱭ ᱡᱮ ᱯᱩᱭᱥᱟᱹ ᱯᱟᱹᱪᱷᱞᱟᱹ ᱨᱮ ᱚᱠᱚᱭ ᱛᱤᱸᱜᱩ ᱟᱠᱟᱱᱟᱭ ᱥᱟᱵᱟᱜ ᱛᱮ, ᱚᱠᱚᱭ ᱢᱤᱫᱴᱟᱝ ᱠᱟᱹᱯᱤ ᱥᱟᱵ ᱠᱟᱛᱮ ᱛᱤᱸᱜᱩ ᱟᱠᱟᱱᱟᱭ, ᱚᱠᱚᱭᱟᱜ ᱵᱚᱦᱚᱜ ᱠᱷᱮᱨᱪᱚ ᱜᱮᱭᱟ, ᱚᱠᱚᱭᱟᱜ ᱫᱚ ᱩᱵ ᱵᱟᱹᱱᱩᱜᱼᱟ, ᱱᱚᱝᱠᱟᱱ ᱯᱩᱭᱥᱟᱹ ᱟᱹᱜᱩᱭ ᱯᱮ, 1 ᱠᱳᱴᱤ ᱛᱮ ᱟᱹᱠᱷᱨᱤᱧᱚᱜᱼᱟ᱾ ᱭᱟ, 1 ᱠᱳᱴᱤ ᱛᱮ ᱡᱩᱫᱤ ᱟᱹᱠᱷᱨᱤᱧᱚᱜᱼᱟ ᱢᱤᱫᱴᱟᱝ ᱠᱚᱭᱮᱱ, ᱥᱚᱨᱠᱟᱨ ᱡᱚᱠᱷᱚᱱᱮ ᱵᱮᱱᱟᱣ ᱞᱮᱜᱼᱟᱭ, ᱵᱨᱤᱴᱤᱥ ᱡᱚᱠᱷᱚᱱᱮ ᱵᱮᱱᱟᱣ ᱞᱮᱜᱼᱟᱭ, ᱩᱱᱤ ᱫᱚ ᱵᱚᱠᱟ ᱜᱮᱭ ᱛᱟᱦᱮᱸ ᱠᱟᱱᱟᱭ᱾ ᱠᱳᱴᱤ ᱴᱟᱠᱟ ᱨᱮᱱᱟᱜ ᱡᱤᱱᱤᱥ 10 ᱴᱟᱠᱟ ᱚᱞ ᱠᱟᱛᱮᱫ ᱮ ᱵᱷᱮᱡᱟ ᱞᱮᱜᱼᱟᱭ᱾ ᱠᱳᱴᱤ ᱴᱟᱠᱟ ᱨᱮᱱᱟᱜ ᱡᱩᱫᱤ ᱚᱱᱟ ᱡᱤᱱᱤᱥ ᱠᱟᱱᱟ, 10 ᱴᱟᱠᱟ ᱪᱮᱫᱟᱜ ᱮ ᱚᱞ ᱞᱮᱜᱼᱟᱭ? ᱫᱮ 10 ᱴᱟᱠᱟ ᱟᱹᱜᱩᱭ ᱯᱮ, ᱠᱳᱴᱤ ᱴᱟᱠᱟ ᱯᱮ ᱧᱟᱢᱟ᱾ ᱵᱟᱯᱮ ᱴᱷᱤᱠᱟᱹᱭᱮᱫ ᱱᱚᱣᱟ ᱫᱚ ᱯᱩᱨᱟᱹ ᱯᱷᱮᱠ ᱜᱮᱭᱟ ᱢᱮᱱᱛᱮ, ᱯᱩᱨᱟᱹ ᱯᱷᱨᱚᱰ ᱜᱮᱭᱟ ᱢᱮᱱᱛᱮ? ᱢᱤᱫᱴᱟᱝ ᱠᱟᱜᱽᱡᱚ ᱨᱮᱱᱟᱜ ᱱᱳᱴ, 10 ᱴᱟᱠᱟ ᱱᱳᱴ, ᱚᱱᱟ ᱯᱟᱹᱪᱷᱞᱟᱹ ᱨᱮ ᱚᱠᱚᱭ ᱤᱨᱩᱜ ᱠᱟᱱᱟᱭ, ᱚᱠᱚᱭ ᱛᱤᱸᱜᱩ ᱟᱠᱟᱱᱟᱭ, ᱚᱱᱟ ᱯᱤᱠᱪᱟᱨ ᱟᱹᱜᱩᱭ ᱯᱮ, ᱟᱯᱮ 1 ᱠᱳᱴᱤ ᱴᱟᱠᱟ ᱯᱮ ᱧᱟᱢᱟ᱾ ᱭᱟ, ᱠᱟᱜᱽᱡᱚ ᱨᱮᱱᱟᱜ ᱢᱤᱫᱴᱟᱝ ᱥᱤᱢᱯᱩᱞ ᱠᱟᱜᱽᱡᱚ ᱱᱚᱝᱠᱟᱧ ᱜᱚᱦᱚᱲᱟ, ᱡᱩᱫᱤ ᱪᱤᱨᱟᱹᱜᱼᱟ, ᱚᱱᱟ ᱨᱮᱱᱟᱜ ᱫᱟᱢ 1 ᱠᱳᱴᱤ ᱴᱟᱠᱟ᱾ ᱡᱟᱦᱟᱸᱭ ᱞᱟᱹᱭᱮᱫᱼᱟᱭ ᱩᱱᱤ ᱫᱚ ᱠᱚᱢ ᱵᱮᱭᱢᱟᱱ ᱦᱚᱲ ᱠᱟᱱᱟᱭ, ᱟᱨ ᱡᱟᱦᱟᱸᱭ ᱯᱟᱹᱛᱭᱟᱹᱜ ᱠᱟᱱᱟᱭ ᱚᱱᱟ ᱠᱟᱛᱷᱟ, ᱛᱚᱵᱮ ᱩᱱᱤ ᱛᱤᱱᱟᱹᱜ ᱵᱚᱠᱟ ᱦᱚᱲ ᱠᱟᱱᱟᱭ᱾ ᱥᱚᱵᱥᱮ ᱵᱟᱲᱟ ᱵᱚᱠᱟ ᱱᱚᱣᱟ ᱫᱩᱱᱤᱭᱟᱹ ᱨᱮᱱ᱾ ᱠᱟᱜᱽᱡᱚ ᱨᱮᱱᱟᱜ ᱯᱩᱭᱥᱟᱹ ᱡᱩᱫᱤ 1 ᱠᱳᱴᱤ ᱴᱟᱠᱟᱭ ᱫᱟᱢᱟᱜᱼᱟᱭ, 10 ᱴᱟᱠᱟ ᱱᱳᱴ, 5 ᱴᱟᱠᱟ ᱱᱳᱴ, ᱟᱨ ᱢᱤᱫᱴᱟᱝ 10 ᱴᱟᱠᱟ ᱠᱚᱭᱮᱱ ᱡᱩᱫᱤ 50 ᱠᱳᱴᱤ ᱞᱟᱹᱭᱮᱜᱼᱟᱭ, ᱛᱚᱵᱮ ᱫᱚ ᱛᱤᱱ ᱢᱟᱨᱟᱝ ᱯᱷᱨᱚᱰ ᱠᱟᱱᱟᱭ᱾ ᱟᱨ ᱡᱟᱦᱟᱸᱭ ᱟᱸᱡᱚᱢᱮᱜᱼᱟᱭ, ᱡᱟᱦᱟᱸᱭ ᱯᱟᱹᱛᱭᱟᱹᱜ ᱠᱟᱱᱟᱭ, ᱯᱟᱹᱛᱭᱟᱹᱣ ᱠᱟᱛᱮᱫ ᱡᱟᱦᱟᱸᱭ ᱚᱱᱟ ᱵᱚᱫᱚᱞ 1000, 2000 ᱯᱨᱚᱥᱮᱥᱤᱝ ᱯᱷᱤ ᱮᱢᱮᱜᱼᱟᱭ, ᱩᱱᱤ ᱡᱷᱚᱛᱚ ᱠᱷᱚᱡ ᱢᱩᱨᱠᱷᱚ ᱟᱨ ᱵᱚᱠᱟ ᱦᱚᱲ ᱠᱟᱱᱟᱭ᱾ ᱛᱚ ᱱᱚᱜᱼᱚᱭ ᱱᱚᱝᱠᱟ ᱥᱤᱪᱩᱭᱮᱥᱚᱱ ᱦᱩᱭ ᱞᱮᱱᱟ᱾ ᱟᱫᱚ ᱢᱩᱪᱟᱹᱫ ᱨᱮᱫᱚ ᱢᱤᱫ ᱠᱟᱛᱷᱟ ᱜᱤᱧ ᱞᱟᱹᱭᱟ, ᱡᱷᱚᱛᱚ ᱵᱷᱤᱰᱤᱭᱳ ᱞᱮᱠᱟᱜᱮ, ᱫᱟᱭᱟ ᱠᱟᱛᱮᱫ ᱟᱭᱳ ᱵᱟᱵᱟ ᱢᱟ ᱦᱟᱸᱜ ᱯᱮ ᱵᱟᱲᱟᱭ ᱜᱮᱭᱟ ᱤᱧᱤᱡ ᱦᱚᱯᱚᱱᱮ ᱱᱚᱝᱠᱟᱭ ᱠᱟᱹᱢᱤᱭᱮᱜᱼᱟᱭ, ᱮᱨᱟ ᱦᱚᱸᱭ ᱵᱟᱲᱟᱭ ᱜᱮᱭᱟ ᱤᱧ ᱡᱟᱢᱟᱭ ᱱᱚᱝᱠᱟᱭ ᱠᱟᱹᱢᱤᱭᱮᱜᱼᱟᱭ, ᱜᱤᱫᱽᱨᱟᱹ ᱦᱚᱸᱠᱚ ᱵᱟᱲᱟᱭ ᱜᱮᱭᱟ, ᱵᱟᱵᱟ ᱥᱟᱞᱟᱜ ᱫᱤᱱ ᱠᱚ ᱢᱤᱴᱤᱝᱮᱜᱼᱟ, ᱱᱩᱠᱩ ᱠᱚ ᱟᱱᱡᱟᱱ ᱦᱚᱲ, ᱢᱟᱱᱮ ᱵᱟᱹᱧ ᱴᱷᱤᱠᱟᱹ ᱠᱟᱜ ᱠᱚᱣᱟ, ᱵᱟᱞᱮ ᱴᱷᱤᱠᱟᱹ ᱠᱟᱜ ᱠᱚᱣᱟ, ᱯᱮᱲᱟ ᱵᱚᱱᱫᱷᱩ ᱵᱟᱝ ᱠᱟᱱᱟ ᱠᱚ, ᱫᱤᱱ ᱠᱚ ᱢᱤᱴᱤᱝᱮᱜᱼᱟ, ᱠᱳᱴᱤ ᱠᱳᱴᱤ ᱴᱟᱠᱟ ᱠᱚ ᱨᱚᱯᱚᱲ ᱠᱟᱱᱟ᱾ ᱛᱚᱵᱮ ᱯᱮ ᱴᱷᱤᱠᱟᱹᱭᱮᱜᱼᱟ, ᱛᱚᱵᱮ ᱴᱷᱤᱠᱟᱹᱭ ᱯᱮ, ᱱᱚᱣᱟ ᱫᱚ ᱤᱞᱤᱜᱟᱞ ᱵᱤᱡᱽᱱᱮᱥ᱾ ᱟᱨ ᱚᱱᱠᱟᱱ ᱵᱤᱡᱽᱱᱮᱥ ᱠᱷᱚᱡ ᱫᱚ ᱩᱱᱠᱩ ᱟᱭᱳ ᱵᱟᱵᱟ, ᱵᱚᱭᱦᱟ ᱡᱟᱦᱟᱸᱭ ᱜᱮᱠᱚ ᱦᱩᱭ ᱠᱚᱜ, ᱩᱱᱠᱩ ᱫᱚ ᱢᱟᱱᱟ ᱠᱚᱯᱮ᱾ ᱟᱨ ᱵᱟᱝᱠᱷᱟᱱ ᱫᱚ ᱯᱩᱞᱤᱥᱟᱜ ᱵᱟᱱᱫᱩᱠ ᱛᱮ ᱢᱤᱫ ᱫᱤᱱ ᱦᱤᱞᱳᱜ ᱠᱚ ᱴᱷᱩ ᱦᱚᱪᱚᱜᱼᱟ ᱛᱟᱞᱟ ᱫᱮᱭᱟ ᱨᱮ, ᱛᱟᱵᱮᱨ ᱛᱮᱠᱚ ᱥᱚᱦᱚᱨᱚᱜᱼᱟ, ᱚᱸᱰᱮ ᱜᱮᱠᱚ ᱜᱚᱡ ᱩᱛᱟᱹᱨᱚᱜᱼᱟ᱾ ᱴᱷᱤᱠᱟᱹ ᱠᱟᱜᱼᱟ ᱯᱮ, ᱤᱞᱤᱜᱟᱞ ᱵᱤᱡᱽᱱᱮᱥ ᱫᱚ ᱟᱹᱰᱤ ᱰᱮᱧᱡᱟᱨ ᱜᱮᱭᱟ᱾ ᱜᱩᱡᱩᱜ ᱟᱢ ᱵᱚᱭᱦᱟ, ᱚᱸᱰᱮ ᱠᱷᱚᱡ ᱫᱚ ᱥᱟᱦᱟ ᱜᱤᱰᱤᱜ ᱢᱮ, ᱟᱞᱚᱢ ᱵᱤᱡᱽᱱᱮᱥᱟ, ᱵᱚᱨᱚᱢ ᱱᱟᱞᱦᱟ ᱪᱟᱞᱟᱣ ᱠᱟᱛᱮᱫ ᱠᱷᱟᱴᱟᱜ ᱢᱮ, ᱚᱸᱰᱮ ᱠᱷᱚᱡ ᱵᱟᱨ ᱯᱩᱭᱥᱟᱹ ᱟᱹᱜᱩᱭ ᱢᱮ, ᱚᱱᱟ ᱨᱮᱱᱟᱜ ᱵᱷᱮᱞᱩ ᱢᱮᱱᱟᱜᱼᱟ᱾ ᱤᱞᱤᱜᱟᱞ ᱵᱤᱡᱽᱱᱮᱥ ᱟᱞᱚᱢ ᱠᱚᱨᱟᱣᱟ, ᱴᱷᱩ ᱜᱚᱡ ᱢᱮᱭᱟ ᱠᱚ ᱯᱩᱞᱤᱥ, ᱵᱟᱠᱚ ᱵᱟᱹᱜᱤᱭᱟᱢᱟ᱾ ᱟᱭᱤᱱ ᱠᱟ ᱦᱟᱛ ᱵᱟᱲᱟ ᱞᱟᱢᱵᱟ ᱦᱮ, ᱵᱟᱠᱚ ᱞᱟᱹᱭᱟ? ᱯᱩᱨᱟᱹ ᱟᱭᱤᱱ ᱢᱮᱫ ᱠᱷᱚᱡ ᱫᱚ ᱵᱟᱢ ᱯᱩᱪᱩᱡ ᱫᱟᱲᱮᱭᱟᱜᱼᱟ, ᱡᱟᱦᱟᱸ ᱞᱮᱠᱟ ᱨᱮᱜᱮᱢ ᱥᱟᱵ ᱦᱚᱪᱚᱜᱼᱟ᱾ ᱟᱨ ᱵᱟᱠᱷᱟᱡ ᱫᱚ ᱡᱩᱫᱤ ᱠᱚ ᱮᱱᱠᱟᱣᱩᱱᱴᱟᱨ ᱠᱟᱜ ᱢᱮᱭᱟ, ᱚᱸᱰᱮ ᱜᱮ ᱛᱟᱵᱮᱨ ᱛᱮ ᱥᱚᱦᱚᱨ ᱛᱮᱢ ᱵᱷᱤᱸᱫᱟᱹᱲᱚᱜᱼᱟ᱾ ᱚᱱᱟ ᱠᱷᱟᱹᱛᱤᱨ ᱡᱟᱦᱟᱸᱭ ᱯᱷᱮᱢᱤᱞᱤ ᱦᱚᱲ ᱯᱮ ᱴᱷᱤᱠᱟᱹᱭᱮᱫᱼᱟ, ᱟᱯᱮ ᱚᱲᱟᱜ ᱨᱤᱱᱤᱡ ᱦᱚᱲ ᱚᱱᱠᱟᱭ ᱠᱟᱹᱢᱤᱭᱮᱫᱼᱟᱭ, ᱢᱟᱱᱟᱭ ᱯᱮ᱾ ᱡᱩᱫᱤ ᱡᱤᱣᱤ ᱵᱟᱧᱪᱟᱜ ᱠᱷᱟᱱ, ᱢᱤᱫᱴᱟᱝ ᱥᱳᱥᱟᱞ ᱢᱤᱰᱤᱭᱟ, ᱢᱤᱫᱴᱟᱝ ᱤᱧ ᱵᱷᱤᱰᱤᱭᱳ ᱠᱚᱧ ᱵᱮᱱᱟᱣᱮᱫ ᱠᱷᱟᱹᱛᱤᱨ ᱱᱤᱭᱟᱹ ᱠᱟᱛᱷᱟᱧ ᱞᱟᱹᱭ ᱥᱚᱫᱚᱨ ᱠᱮᱜᱼᱟ᱾ ᱤᱱᱟᱹ ᱵᱟᱫᱮ ᱫᱚ ᱟᱯᱮᱭᱟᱜ ᱠᱟᱹᱢᱤ, ᱟᱯᱮᱭᱟᱜ ᱢᱚᱨᱡᱤ, ᱡᱟᱦᱟᱱᱟᱜ ᱯᱮ ᱪᱤᱠᱟᱹᱭ ᱨᱮᱦᱚᱸ ᱤᱧᱟᱹᱜ ᱫᱚ ᱪᱮᱫ ᱦᱚᱸ ᱪᱟᱞᱟᱜ ᱨᱮᱱᱟᱜ ᱵᱟᱹᱱᱩᱜᱼᱟ᱾ ᱱᱤᱭᱟᱹ ᱠᱟᱛᱷᱟ ᱠᱟᱹᱴᱤᱡ ᱤᱧ ᱥᱟᱞᱟᱜ ᱦᱩᱭᱱᱟ, ᱜᱷᱚᱴᱚᱱᱟ ᱦᱩᱭᱱᱟ, ᱮᱠᱥᱯᱤᱨᱤᱭᱮᱱᱥ ᱦᱩᱭᱱᱟ, ᱟᱹᱰᱤ ᱠᱷᱟᱨᱟᱯ ᱤᱧ ᱵᱩᱡᱷᱟᱹᱣ ᱠᱮᱜᱼᱟ, ᱚᱱᱟ ᱠᱷᱟᱹᱛᱤᱨ ᱱᱚᱣᱟ ᱥᱮᱭᱟᱨᱟᱜ ᱯᱮᱭᱟᱹᱧ ᱤᱧᱟᱹᱜ ᱯᱷᱤᱞᱤᱝᱥ᱾ ᱟᱫᱚ ᱢᱟᱲᱟᱝ ᱥᱮᱫ ᱫᱚ ᱡᱟᱦᱟᱸ ᱦᱩᱭᱩᱜᱼᱟ, ᱪᱚᱴ ᱪᱟᱸᱫᱚ ᱜᱮ ᱵᱟᱲᱟᱭᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾